ᱢᱤᱫᱴᱮᱱ ᱠᱩᱲᱤ ᱡᱚ ᱵᱚᱞᱮ ᱰᱟᱺᱜᱩᱣᱟᱹ ᱛᱮᱜᱮ ᱜᱤᱫᱽᱨᱟᱹ ᱮᱸᱜᱟᱛᱚᱜ ᱠᱟᱱᱟ, ᱟᱨ 9 ᱢᱟᱹᱦᱱᱟᱹ ᱫᱤᱱ ᱟᱭᱟᱜ ᱠᱚᱞᱮ ᱨᱮ ᱜᱤᱫᱽᱨᱟᱹᱭ ᱫᱚᱦᱚ ᱠᱮᱫᱮᱭᱟ, ᱞᱮᱠᱤᱱ ᱟᱛᱳ ᱨᱮᱱ ᱦᱚᱲ ᱵᱩᱡᱷᱟᱹᱣ ᱵᱟᱠᱚ ᱧᱟᱢ ᱞᱮᱫᱟ, ᱥᱮ ᱜᱚᱜᱚ ᱵᱟᱵᱟ ᱵᱩᱡᱷᱟᱹᱣ ᱵᱟᱠᱚ ᱧᱟᱢ ᱞᱮᱫᱟ᱾ ᱡᱚᱵᱮ ᱡᱟᱱᱟᱢᱚᱜ ᱠᱟᱱᱟ ᱜᱤᱫᱽᱨᱟᱹ, ᱛᱚᱵ ᱜᱮᱠᱚ ᱵᱟᱰᱟᱭ ᱠᱮᱫᱟ, ᱠᱩᱲᱤ ᱨᱮᱱ ᱢᱟ ᱜᱤᱫᱽᱨᱟᱹᱭ ᱦᱩᱭᱮᱱ, ᱰᱟᱺᱜᱩᱣᱟᱹ ᱨᱮᱜᱮ ᱜᱤᱫᱽᱨᱟᱹᱭ ᱦᱩᱭᱮᱱ᱾ ᱱᱤᱭᱟᱹ ᱠᱷᱟᱵᱚᱨ ᱫᱚ ᱠᱟᱱᱟ ᱰᱩᱢᱠᱟ ᱨᱮᱭᱟᱜ ᱠᱷᱟᱵᱚᱨ ᱠᱟᱱᱟ᱾ ᱰᱩᱢᱠᱟ, ᱡᱮ ᱨᱟᱡᱽ ᱫᱚ ᱡᱷᱟᱲᱠᱷᱚᱸᱰ, ᱚᱸᱰᱮᱱᱟᱜ ᱱᱤᱭᱟᱹ ᱠᱷᱟᱵᱚᱨ ᱫᱚ ᱠᱟᱱᱟ᱾ ᱢᱤᱫᱴᱮᱱ ᱟᱵᱚ ᱱᱤᱭᱩᱡᱽ ᱨᱤᱯᱳᱨᱴᱟᱨ ᱢᱮᱱᱟᱭᱟ ᱚᱸᱰᱮᱱᱤᱡ, ᱪᱮ ᱵᱚᱞᱮ ᱰᱩᱢᱠᱟ ᱫᱤᱥᱚᱢ ᱱᱤᱭᱩᱡᱽ ᱨᱮᱱᱟᱜ ᱱᱤᱭᱟᱹ ᱵᱷᱤᱰᱤᱭᱳ ᱪᱟᱞᱟᱜ ᱠᱟᱱᱟ, ᱯᱷᱩᱞ ᱵᱷᱤᱰᱤᱭᱳ ᱫᱚ᱾ ᱟᱯᱮ ᱯᱷᱩᱞ ᱵᱷᱤᱰᱤᱭᱳ ᱚᱸᱰᱮ ᱯᱮ ᱧᱮᱞ ᱫᱟᱲᱮᱭᱟᱜᱼᱟ᱾ ᱟᱨ ᱤᱧ ᱠᱟᱹᱴᱤᱡ ᱠᱟᱹᱴᱤᱡ ᱤᱧ ᱜᱮᱫ ᱟᱠᱟᱫᱟ, ᱚᱱᱟ ᱧᱮᱞ ᱦᱚᱪᱚᱭᱮᱫ ᱯᱮᱭᱟ᱾ ᱟᱨ ᱱᱤᱭᱟᱹ ᱨᱮᱱᱟᱜ ᱤᱧ ᱱᱟᱥᱮ ᱪᱟᱨᱪᱟᱭᱟ ᱱᱤᱭᱟᱹ ᱵᱤᱪ ᱨᱮ, ᱟᱵᱚ ᱵᱚᱱ ᱜᱟᱞᱢᱟᱨᱟᱣᱟ᱾ ᱧᱮᱞ ᱯᱮ, ᱚᱸᱰᱮ ᱩᱱᱤ ᱠᱩᱲᱤ ᱦᱚᱸ 9 ᱢᱟᱹᱦᱱᱟᱹ ᱫᱤᱱ ᱟᱭᱟᱜ ᱠᱚᱠ ᱨᱮᱭ ᱫᱚᱦᱚ ᱠᱮᱫᱮᱭᱟ᱾ ᱟᱨ 9 ᱢᱟᱹᱦᱱᱟᱹ ᱵᱟᱫ ᱜᱤᱫᱽᱨᱟᱹᱭ ᱡᱟᱱᱟᱢ ᱠᱮᱫᱮᱭᱟ, ᱞᱮᱠᱤᱱ ᱚᱠᱚᱭ ᱦᱚᱸ ᱵᱟᱭ ᱞᱟᱹᱭᱟᱫ ᱠᱚᱣᱟ᱾ ᱚᱱᱠᱟ ᱟᱸᱡᱚᱢ ᱟᱠᱟᱱᱟ ᱡᱮ ᱵᱚᱞᱮ ᱜᱚᱜᱚ ᱵᱟᱵᱟ ᱦᱚᱸ ᱵᱟᱠᱚ ᱵᱟᱰᱟᱭ ᱟᱠᱟᱫᱟ᱾ ᱚᱱᱟ ᱵᱷᱤᱰᱤᱭᱳ ᱨᱮ ᱦᱟᱸᱜ ᱟᱸᱡᱚᱢᱚᱜᱼᱟ, ᱧᱮᱞ ᱯᱮ ᱱᱟᱥᱮ᱾ ᱤᱧ ᱴᱷᱮᱱ ᱢᱤᱫ ᱵᱟᱨ ᱠᱟᱛᱷᱟᱧ ᱪᱟᱨᱪᱟ ᱟᱠᱟᱫ ᱜᱮ ᱱᱤᱭᱟᱹ ᱵᱤᱥᱚᱭ ᱛᱮ᱾ ᱟᱵᱚ ᱥᱚᱢᱟᱡᱽ ᱨᱮᱦᱚᱸ ᱱᱤᱝᱠᱟᱱᱟᱜ ᱟᱹᱰᱤ ᱜᱷᱚᱴᱱᱟ ᱦᱩᱭᱩᱜ ᱠᱟᱱᱟ᱾ ᱵᱚᱞᱮ ᱱᱤᱭᱟᱹ ᱯᱨᱚᱛᱮᱠ ᱟᱛᱳ ᱨᱮ ᱦᱩᱭ ᱦᱮᱱᱟᱜ ᱫᱚᱦᱚ ᱢᱮᱱᱟᱜ ᱜᱮᱭᱟ᱾ ᱰᱟᱺᱜᱩᱣᱟᱹ ᱛᱮ ᱜᱤᱫᱽᱨᱟᱹ ᱡᱟᱱᱟᱢ ᱥᱮ ᱠᱩᱲᱤ ᱨᱮ ᱜᱤᱫᱽᱨᱟᱹ ᱡᱟᱱᱟᱢ, ᱱᱤᱭᱟᱹ ᱫᱚ ᱢᱮᱱᱟᱜ ᱛᱮᱦᱚᱸ ᱢᱮᱱᱟᱜ ᱜᱮᱭᱟ᱾ ᱱᱤᱭᱟᱹ ᱫᱚ ᱠᱷᱟᱥ ᱠᱟᱨᱛᱮ ᱧᱮᱞ ᱧᱟᱢᱚᱜ ᱠᱟᱱᱟ ᱡᱮ ᱵᱚᱞᱮ ᱫᱤᱠᱩ ᱪᱷᱟᱹᱛᱤᱠ ᱠᱟᱱᱟᱭ, ᱢᱤᱫᱴᱮᱡ ᱪᱚᱱᱫᱚᱱ ᱜᱩᱯᱛᱟ ᱠᱚ ᱞᱟᱹᱭᱮ ᱠᱟᱱᱟ, ᱩᱱᱤ ᱨᱮᱱ ᱜᱤᱫᱽᱨᱟᱹ ᱠᱟᱱᱟᱭ, ᱱᱤᱝᱠᱟ ᱠᱚ ᱢᱮᱱᱮᱫ ᱠᱟᱱᱟ᱾ ᱟᱨ ᱚᱸᱰᱮᱱ ᱠᱚ ᱢᱟᱹᱡᱷᱤ ᱢᱟᱯᱟᱡᱤ ᱢᱮᱱᱟᱜ ᱠᱚᱣᱟ, ᱩᱱᱠᱩ ᱦᱚᱸ ᱱᱤᱭᱟᱹ ᱥᱴᱮᱯ ᱠᱚ ᱩᱴᱷᱟᱹᱣ ᱠᱟᱫᱟ ᱡᱮ ᱵᱚᱞᱮ ᱩᱱᱠᱩ ᱚᱱᱟ ᱯᱚᱨᱤᱵᱟᱨ ᱨᱮᱱ ᱪᱤᱠᱟᱛᱮ 9 ᱢᱟᱹᱦᱱᱟᱹ ᱫᱤᱱ ᱠᱚ ᱧᱮᱞ ᱠᱮᱫᱮᱭᱟ ᱜᱤᱫᱽᱨᱟᱹ, 9 ᱢᱟᱹᱦᱱᱟᱹ ᱜᱮ ᱵᱟᱫ ᱜᱤᱫᱽᱨᱟᱹᱭ ᱡᱟᱱᱟᱢᱚᱜ ᱠᱟᱱ ᱠᱷᱟᱡ ᱪᱮᱫᱟᱜ ᱵᱟᱠᱚ ᱨᱚᱲ ᱫᱟᱲᱮᱭᱟᱫᱟ, ᱵᱟᱠᱚ ᱥᱴᱮᱯ ᱠᱚ ᱦᱟᱛᱟᱣ ᱞᱮᱫᱟ᱾ ᱞᱮᱠᱤᱱ ᱚᱱᱟ ᱟᱛᱳ ᱨᱮ ᱥᱴᱮᱯ ᱠᱚ ᱦᱟᱛᱟᱣ ᱠᱟᱫᱟ ᱡᱮ ᱵᱚᱞᱮ ᱩᱱᱠᱩ ᱯᱚᱨᱤᱵᱟᱨ ᱫᱚᱠᱚ ᱥᱟᱢᱟᱡᱤᱠ ᱵᱚᱦᱤᱥᱠᱟᱨ ᱠᱚᱣᱟ᱾ ᱤᱧᱟᱹᱜ ANH news ᱯᱟᱦᱴᱟ ᱥᱮᱫ ᱠᱷᱚᱱ ᱢᱤᱫᱴᱮᱱ ᱱᱤᱭᱟᱹᱜᱤᱧ ᱥᱟᱸᱫᱮᱥ ᱤᱧ ᱮᱢᱚᱜᱼᱟ ᱡᱮ ᱵᱚᱞᱮ ᱟᱯᱮ ᱫᱚ ᱩᱱᱠᱩ ᱵᱚᱦᱤᱥᱠᱟᱨ ᱨᱮᱱᱟᱜ ᱫᱚ ᱵᱟᱝ ᱠᱟᱱᱟ᱾ ᱪᱮᱫᱟᱜ ᱵᱚᱦᱤᱥᱠᱟᱨ ᱨᱮᱱᱟᱜ ᱵᱟᱝ ᱠᱟᱱᱟᱧ ᱞᱟᱹᱭ ᱟᱯᱮ ᱠᱟᱱᱟ᱾ ᱚᱠᱚᱭ ᱩᱱᱤ ᱠᱩᱲᱤ ᱞᱟᱹᱭ ᱠᱟᱱ, ᱪᱚᱱᱫᱚᱱ ᱜᱩᱯᱛᱟ ᱨᱮᱱ ᱠᱩᱲᱤ ᱠᱟᱱᱟᱭ, ᱜᱤᱫᱽᱨᱟᱹ ᱠᱟᱱᱟᱭ, ᱛᱚ ᱩᱱᱤ ᱜᱮ, ᱪᱚᱱᱫᱚᱱ ᱜᱩᱯᱛᱟ ᱜᱮ ᱩᱱᱤ ᱜᱤᱫᱽᱨᱟᱹ ᱥᱚᱯᱟᱣ ᱫᱚᱨᱠᱟᱨ ᱠᱟᱱᱟ, ᱱᱟ ᱠᱤ ᱩᱱᱠᱩ ᱚᱱᱟ ᱚᱲᱟᱜ ᱨᱮᱱ ᱵᱚᱦᱤᱥᱠᱟᱨ, ᱥᱟᱢᱟᱡᱤᱠ ᱵᱚᱦᱤᱥᱠᱟᱨ᱾ ᱱᱤᱭᱟᱹ ᱫᱚ ᱜᱟᱞᱟᱛ ᱠᱟᱛᱷᱟ ᱠᱟᱱᱟ᱾ ᱟᱨ ᱟᱹᱰᱤ ᱫᱩᱠ ᱟᱹᱭᱠᱟᱹᱜ ᱠᱟᱱᱟ ᱡᱮ ᱱᱤᱝᱠᱟ ᱵᱚᱞᱮ ᱮᱴᱟᱜ ᱡᱟᱹᱛᱤ ᱨᱮ ᱟᱵᱚ ᱚᱱᱠᱟ ᱟᱵᱚᱨᱮᱱ ᱠᱩᱲᱤ ᱠᱚᱠᱚ ᱛᱟᱦᱮᱱ ᱠᱟᱱᱟ, ᱠᱟᱹᱦᱤ ᱱᱟ ᱠᱟᱹᱦᱤ ᱴᱷᱤᱠ ᱵᱟᱝ ᱟᱹᱭᱠᱟᱹᱜ ᱠᱟᱱᱟ᱾ ᱟᱵᱚᱣᱟᱜ ᱥᱚᱢᱟᱡᱽ ᱜᱮ ᱢᱤᱫᱴᱮᱱ ᱜᱷᱤᱱ ᱜᱮ ᱟᱸᱡᱚᱢ ᱛᱮᱦᱚᱸ ᱧᱮᱞᱚᱜ, ᱧᱮᱞ ᱛᱮᱦᱚᱸ ᱧᱮᱞᱚᱜ ᱠᱟᱱᱟ᱾ ᱟᱵᱚ ᱢᱤᱫᱴᱮᱱ ᱟᱵᱚ ᱥᱚᱢᱟᱡᱽ ᱵᱚᱱ ᱵᱟᱹᱲᱤᱡ ᱮᱫᱟ, ᱠᱟᱪᱨᱟ ᱵᱚᱱ ᱵᱮᱱᱟᱣ ᱮᱫᱟ᱾ ᱱᱤᱭᱟᱹ ᱫᱚ ᱟᱹᱰᱤ ᱫᱩᱠ ᱠᱟᱛᱷᱟ ᱠᱟᱱᱟ᱾ ᱞᱮᱠᱤᱱ ᱡᱤᱛᱱᱟ ᱵᱷᱤ ᱜᱚ ᱵᱟᱵᱟ ᱦᱮᱱᱟᱜ ᱠᱚ, ᱥᱮ ᱠᱩᱲᱤ ᱠᱚ ᱪᱮ ᱦᱮᱱᱟᱜ ᱠᱚ ᱠᱷᱟᱡ, ᱩᱱᱠᱩ ᱫᱷᱮᱭᱟᱱ ᱛᱮ ᱪᱮᱫ ᱠᱚ ᱪᱮᱠᱟᱭᱮᱫᱟ ᱵᱟᱠᱚ ᱪᱮᱠᱟᱭᱮᱫᱟ, ᱩᱱᱠᱩ ᱫᱷᱮᱭᱟᱱ ᱫᱚᱦᱚ ᱫᱚᱨᱠᱟᱨ᱾ ᱱᱤᱭᱟᱹ ᱵᱷᱤᱰᱤᱭᱳ ᱨᱮ ᱧᱮᱞᱚᱜ ᱠᱟᱱᱟ ᱡᱮ ᱩᱱᱠᱤᱱ ᱜᱚᱜᱚ ᱵᱟᱵᱟ ᱦᱮᱱᱟᱜ ᱠᱤᱱᱟ, ᱩᱱᱠᱤᱱ ᱫᱚ ᱢᱤᱫᱴᱮᱱ ᱪᱮᱫ, ᱟᱡ ᱵᱟᱵᱟ ᱦᱚᱸᱭ ᱢᱮᱱᱫᱟ ᱤᱧ ᱵᱟᱹᱧ ᱵᱟᱲᱟᱭᱟ, ᱮᱸᱜᱟᱛ ᱦᱚᱸ ᱵᱟᱹᱧ ᱢᱮᱱᱫᱟ ᱵᱚᱞᱮ ᱤᱧ ᱢᱟ ᱧᱮᱞ ᱜᱮ ᱵᱟᱹᱧ ᱧᱮᱞᱮ ᱠᱟᱱ, ᱵᱟᱹᱧ ᱧᱮᱞ ᱴᱷᱤᱠᱮ ᱠᱟᱱ᱾ ᱡᱚᱵ ᱜᱤᱫᱽᱨᱟᱹᱭ ᱡᱟᱱᱟᱢᱟ ᱛᱚᱵᱮ ᱧᱮᱞ ᱴᱷᱤᱠᱮ ᱜᱤᱫᱽᱨᱟᱹᱭ ᱡᱟᱱᱟᱢ᱾ ᱛᱟᱭᱚᱢ ᱛᱮ ᱩᱱᱤ ᱠᱩᱲᱤᱭ ᱞᱟᱹᱭᱫᱟ ᱵᱚᱞᱮ ᱪᱚᱱᱫᱚᱱ ᱜᱩᱯᱛᱟ ᱨᱮᱱ ᱠᱩᱲᱤ ᱠᱟᱱᱟᱭ᱾ ᱟᱯᱮ ᱞᱟᱹᱭ ᱯᱮ, ᱩᱱᱠᱩ ᱠᱩᱲᱤ ᱨᱮᱱ ᱮᱸᱜᱟᱛ ᱟᱯᱟᱛ ᱵᱚᱦᱤᱥᱠᱟᱨ ᱫᱚᱨᱠᱟᱨ ᱥᱮ ᱵᱟᱝ? ᱚᱱᱟ ᱠᱚᱢᱮᱱᱴ ᱵᱚᱠᱥ ᱨᱮ ᱨᱚᱲ ᱛᱟᱵᱚᱱ ᱯᱮ᱾ ᱢᱟ ᱛᱚᱵᱮ ᱟᱵᱚ ᱧᱟᱯᱟᱢ ᱮᱴᱟᱜ ᱵᱷᱤᱰᱤᱭᱳ, ᱵᱷᱤᱰᱤᱭᱳ ᱡᱟᱦᱟᱸ ᱥᱮᱭᱟᱨ ᱯᱮ᱾ ᱟᱨ ᱱᱟᱥᱮᱭᱟᱜ ᱱᱤᱭᱟᱹ ᱫᱚ ᱢᱤᱫᱴᱮᱱ ᱢᱮᱥᱮᱡᱽ ᱠᱟᱱᱟ, ᱱᱤᱝᱠᱟ ᱦᱤᱡᱩᱜ ᱠᱟᱱ ᱠᱩᱲᱤ ᱠᱚ ᱟᱞᱚᱯᱮ ᱠᱟᱹᱢᱤᱭᱟ, ᱪᱮᱫᱟᱜ ᱟᱵᱚᱣᱟᱜ ᱥᱚᱢᱟᱡᱽ ᱜᱮ ᱵᱟᱹᱲᱤᱡᱚᱜ ᱠᱟᱱᱟ᱾ ᱯᱩᱨᱟᱹ ᱵᱷᱤᱰᱤᱭᱳ ᱧᱮᱞ ᱯᱮ ᱱᱟᱥᱮᱭᱟᱜ᱾ ᱜᱤᱫᱽᱨᱟᱹ ᱡᱟᱱᱟᱢᱚᱜ ᱦᱟᱹᱵᱤᱡ ᱠᱤᱱ ᱫᱚᱦᱚ ᱟᱠᱟᱫᱮᱭᱟ, ᱟᱨ ᱱᱤᱛ ᱦᱟᱹᱵᱤᱡ ᱟᱞᱮ ᱫᱚ ᱩᱱᱤ ᱜᱤᱫᱽᱨᱟᱹ ᱨᱮᱱ, ᱟᱡ ᱨᱮᱱ ᱠᱩᱲᱤ ᱨᱮᱱ ᱚᱠᱚᱭᱴᱟᱜ ᱵᱟᱵᱟ ᱦᱚᱲ ᱠᱟᱱᱟᱭ, ᱱᱤᱛ ᱦᱟᱹᱵᱤᱡ ᱟᱞᱮ ᱫᱚ ᱵᱟᱞᱮ ᱵᱟᱰᱟᱭ ᱟᱠᱟᱫᱟ᱾ ᱛᱚ, ᱱᱚᱣᱟ ᱨᱮ ᱪᱮᱫ ᱯᱮ ᱯᱷᱟᱭᱥᱟᱞᱟ ᱠᱮᱫᱟ? ᱪᱮᱫ ᱥᱟᱹᱡᱟᱹᱭ ᱯᱮ ᱮᱢᱟᱜ ᱠᱚᱣᱟ? ᱟᱞᱮ ᱫᱚ ᱱᱤᱭᱟᱹ ᱜᱮ ᱛᱤᱦᱤᱧ ᱫᱚ ᱡᱚᱛᱚ ᱦᱚᱲ ᱛᱮ ᱱᱤᱭᱟᱹ ᱜᱮ ᱵᱚᱞᱮ ᱯᱩᱨᱟᱹ ᱥᱚᱢᱟᱡᱽ ᱨᱮᱱ ᱦᱚᱲ ᱱᱤᱭᱟᱹ ᱜᱮᱞᱮ ᱯᱷᱟᱭᱥᱟᱞᱟ ᱠᱮᱫᱟ, ᱱᱩᱭ ᱨᱮᱱ ᱠᱩᱲᱤ ᱚᱠᱚᱭ ᱜᱟᱹᱞᱛᱤ ᱟᱠᱟᱫ ᱢᱚᱝᱜᱚᱞ ᱢᱩᱨᱢᱩ ᱨᱮᱱ ᱠᱩᱲᱤ ᱟᱨ ᱛᱟᱞᱟᱢᱟᱹᱭ ᱨᱮᱱ ᱠᱩᱲᱤ, ᱚᱱᱟ ᱢᱟ ᱜᱟᱹᱞᱛᱤ ᱢᱟ ᱟᱹᱰᱤ ᱢᱟᱨᱟᱝ ᱜᱟᱹᱞᱛᱤ ᱠᱟᱱ ᱜᱮᱭᱟ᱾ ᱪᱮᱫᱟᱜ ᱱᱩᱭ ᱫᱚ ᱵᱟᱨ ᱵᱟᱨ ᱱᱚᱣᱟ ᱜᱟᱹᱞᱛᱤ ᱫᱚᱭ ᱫᱚᱦᱨᱟᱣ ᱟᱠᱟᱫᱟ᱾ ᱚᱱᱟ ᱠᱷᱚᱡ ᱞᱟᱦᱟ ᱨᱮᱦᱚᱸ ᱢᱤᱫ ᱫᱚᱢ ᱫᱤᱠᱩ ᱨᱮ ᱡᱟᱶᱟᱭ ᱞᱮᱱ ᱛᱟᱭᱟ᱾ ᱩᱱᱤ ᱛᱤ ᱨᱮᱦᱚᱸ ᱜᱤᱫᱽᱨᱟᱹ ᱢᱮᱱᱟᱭᱟ᱾ ᱩᱱᱤ ᱛᱤ ᱨᱮᱦᱚᱸ ᱜᱤᱫᱽᱨᱟᱹ ᱢᱮᱱᱟᱭᱟ᱾ ᱟᱨ ᱫᱩᱵᱟᱨᱟ ᱱᱤᱛᱚᱜ ᱫᱚ ᱵᱚᱞᱮ ᱟᱨᱦᱚᱸ ᱪᱤᱞᱤ ᱨᱮ ᱪᱤᱠᱟᱣ ᱠᱟᱱᱟ, ᱚᱱᱟ ᱫᱚ ᱤᱧ ᱦᱚᱸ ᱱᱤᱛ ᱦᱟᱹᱵᱤᱡ ᱵᱟᱹᱧ ᱵᱟᱰᱟᱭᱟ ᱮᱱᱛᱮ᱾ ᱦᱮᱸ, ᱟᱫᱚ ᱦᱚᱞᱟ ᱚᱠᱟ ᱜᱟᱞᱢᱟᱨᱟᱣ ᱮᱱ, ᱚᱱᱟᱨᱮ ᱞᱟᱹᱭ ᱥᱚᱫᱚᱨ ᱮᱱᱟ ᱡᱮ ᱵᱚᱞᱮ ᱩᱱᱤ ᱠᱚᱲᱟᱣᱟᱜ ᱧᱩᱛᱩᱢ ᱫᱚ ᱠᱟᱱᱟ ᱪᱚᱱᱫᱚᱱ ᱜᱩᱯᱛᱟ, ᱵᱳᱣᱟᱨᱤ᱾ ᱵᱟᱵᱟ, ᱱᱟᱥᱮᱱᱟᱜ ᱵᱮᱨᱮᱫ ᱢᱮ ᱟᱢ᱾ ᱱᱟᱥᱮ ᱵᱮᱨᱮᱫ ᱛᱟᱞᱟᱝ ᱟᱨ ᱟᱸᱴ ᱧᱚᱜ ᱨᱚᱲ ᱛᱟᱞᱟᱝ ᱢᱮ᱾ ᱥᱟᱱᱛᱤ ᱢᱩᱨᱢᱩ ᱨᱮᱱ ᱵᱟᱵᱟ ᱫᱚ ᱟᱢ ᱠᱟᱱ ᱜᱮᱭᱟ? ᱦᱮᱸ᱾ ᱟᱪᱪᱷᱟ᱾ ᱵᱟᱢ ᱵᱟᱲᱟᱭ ᱠᱟᱱ ᱛᱟᱦᱮᱱᱟ ᱡᱮ ᱤᱧ ᱨᱮᱱ ᱠᱩᱲᱤ ᱨᱮ ᱵᱚᱞᱮ ᱜᱤᱫᱽᱨᱟᱹ ᱚᱱᱠᱟ ᱵᱟᱹᱲᱛᱤ ᱦᱚᱲᱢᱚ? ᱵᱟᱰᱟᱭ ᱫᱚ ᱵᱟᱹᱧ ᱵᱟᱰᱟᱭ ᱠᱟᱱ ᱛᱟᱦᱮᱸᱫ, ᱟᱠᱚ ᱪᱮᱫ ᱠᱚ ᱠᱟᱹᱢᱤᱭᱮᱫᱟ ᱚᱱᱟ ᱫᱚ ᱵᱟᱹᱧ ᱵᱟᱰᱟᱭ ᱠᱟᱱᱟ᱾ ᱛᱚ ᱠᱩᱲᱤ ᱫᱚ ᱟᱢ ᱴᱷᱮᱱ ᱫᱚ ᱵᱟᱭ ᱛᱟᱦᱮᱱ ᱠᱟᱱ ᱛᱟᱦᱮᱱᱟ? ᱤᱧ ᱴᱷᱮᱱ ᱜᱮ ᱛᱟᱦᱮᱱ ᱠᱟᱱ ᱛᱟᱦᱮᱸᱫ᱾ ᱪᱤᱠᱟᱹᱛᱮ ᱵᱟᱢ ᱧᱮᱞᱮ ᱠᱟᱱᱟ? ᱫᱮᱞᱮ ᱞᱟᱜ᱾ ᱧᱮᱞ ᱢᱟᱧ ᱧᱮᱞᱮ ᱠᱟᱱ ᱜᱮᱭᱟ, ᱟᱫᱚ ᱤᱧ ᱫᱚ ᱵᱟᱹᱧ ᱨᱚᱲ ᱜᱚᱫᱟ ᱛᱷᱚᱨ, ᱤᱧ ᱫᱚ ᱵᱟᱨᱦᱮ ᱨᱮᱜᱮᱧ ᱛᱟᱦᱮᱱᱟ, ᱠᱟᱹᱢᱤ ᱵᱟᱲᱟᱭ ᱪᱮᱫ ᱠᱚᱪᱚ ᱜᱟᱹᱭ ᱠᱚ, ᱟᱫᱚ ᱵᱟᱹᱧ ᱠᱩᱞᱤ ᱵᱟᱲᱟᱭᱮᱭᱟ ᱤᱧ ᱫᱚ᱾ ᱠᱩᱞᱤ ᱠᱷᱟᱡ ᱢᱟ ᱟᱭᱳ ᱦᱚᱲ ᱠᱚ ᱪᱮᱫ ᱠᱚ ᱨᱟᱸᱜᱟᱜᱼᱟ, ᱪᱤᱠᱟᱹᱜ ᱟᱠᱚ, ᱚᱱᱟᱛᱮ ᱵᱟᱹᱧ ᱠᱩᱞᱤ ᱵᱟᱲᱟᱭᱟ, ᱥᱤᱫᱷᱟᱹ ᱤᱧ ᱫᱚ ᱛᱷᱤᱨ ᱠᱚᱜ ᱟᱹᱧ᱾ ᱤᱧ ᱠᱩᱲᱤ ᱠᱟᱜ ᱠᱷᱟᱱ ᱛᱮ ᱟᱵᱮᱱ ᱦᱚᱸᱠᱚ ᱵᱚᱦᱤᱥᱠᱟᱨᱮᱫ ᱵᱮᱱᱟ, ᱟᱹᱛᱩ ᱠᱷᱚᱱ ᱥᱚᱢᱟᱡᱽ ᱠᱚᱠᱚ ᱩᱰᱩᱠ ᱩᱛᱟᱹᱨ ᱵᱮᱱᱟ ᱚᱲᱟᱜ ᱠᱷᱚᱱ, ᱪᱮᱫ ᱮᱢ ᱢᱮᱱᱟ? ᱦᱮᱸ ᱮᱱᱛᱮ, ᱚᱱᱟ ᱢᱟ ᱛᱮᱠᱚ ᱨᱚᱲ ᱟᱠᱟᱫ, ᱟᱫᱚ ᱤᱧ ᱛᱚ ᱵᱟᱹᱧ ᱨᱚᱲ ᱮᱫᱟ᱾ ᱨᱚᱲ ᱫᱚ ᱵᱟᱝ, ᱨᱚᱲ ᱠᱮᱫᱟ ᱠᱚ ᱥᱮ ᱯᱟᱥ ᱩᱛᱟᱹᱨ ᱮᱱᱟ? ᱦᱮᱸ, ᱛᱮ ᱯᱟᱥ ᱮᱱ ᱠᱷᱟᱡ ᱡᱟᱦᱟᱸ ᱞᱮᱠᱟ ᱜᱮ ᱤᱧ ᱫᱚ ᱮᱱᱛᱮ ᱮᱱᱦᱚᱸ ᱵᱟᱹᱧ ᱵᱟᱹᱲᱤᱡ ᱠᱟᱫᱟ᱾ ᱟᱫᱚ ᱤᱧ ᱵᱟᱹᱲᱤᱡ ᱠᱷᱟᱡ ᱤᱧ ᱨᱚᱲᱟ ᱪᱤᱠᱟᱹᱛᱮ, ᱪᱮᱫ ᱠᱚᱧ ᱵᱟᱹᱲᱤᱡ ᱠᱮᱫᱟ? ᱜᱤᱫᱽᱨᱟᱹᱭ ᱵᱟᱹᱲᱤᱡ ᱠᱮᱫᱟ, ᱟᱹᱞᱤᱧ ᱞᱤᱧ ᱱᱮᱦᱚᱨᱚᱜ᱾ ᱛᱟᱦᱞᱮ ᱜᱚᱜᱚ ᱯᱟᱹᱨᱤ ᱵᱚᱱ ᱠᱩᱞᱤᱭᱮᱭᱟ᱾ ᱜᱚᱜᱚ ᱫᱚ ᱮᱱᱛᱮ ᱩᱱᱠᱩ ᱫᱚ ᱡᱚᱱᱢᱚ ᱵᱟᱞᱟ ᱠᱟᱱᱟ ᱠᱚ, ᱜᱤᱫᱽᱨᱟᱹ ᱠᱚ ᱡᱚᱱᱢᱮᱫ ᱠᱚᱣᱟ, ᱟᱨ ᱵᱟᱵᱟ ᱫᱚ ᱱᱟᱞᱦᱟ ᱛᱩᱨᱩᱢ ᱪᱟᱞᱟᱜ ᱟᱵᱚᱱ, ᱢᱮᱱᱠᱷᱟᱱ ᱰᱷᱮᱨ ᱜᱤᱫᱽᱨᱟᱹ ᱟᱹᱥᱩᱞ ᱵᱟᱞᱟ ᱫᱚ ᱜᱚᱜᱚ ᱠᱚ ᱛᱟᱦᱮᱱ ᱠᱟᱱᱟ᱾ ᱟᱨ ᱫᱮᱞᱟ, ᱟᱪᱪᱷᱟ, ᱟᱢ ᱜᱮ ᱥᱟᱱᱛᱤ ᱢᱩᱨᱢᱩ ᱨᱮᱱ ᱜᱚᱜᱚ ᱫᱚ? ᱪᱮᱫ ᱧᱩᱛᱩᱢ? ᱤᱧ? ᱦᱮᱸ? ᱠᱟᱞᱟᱢᱟᱹᱭ ᱥᱚᱨᱮᱱ᱾ ᱠᱟᱞᱟᱢᱟᱹᱭ ᱥᱚᱨᱮᱱ᱾ ᱟᱨ ᱠᱩᱲᱤ ᱛᱟᱢ ᱫᱚ ᱥᱟᱱᱛᱤ ᱢᱩᱨᱢᱩ᱾ ᱟᱪᱪᱷᱟ, ᱱᱚᱣᱟ ᱜᱷᱚᱴᱱᱟ ᱦᱩᱭᱱᱟ, ᱟᱵᱮᱱ ᱨᱮᱱ ᱠᱩᱲᱤ ᱰᱟᱺᱜᱩᱣᱟᱹ ᱛᱮ ᱜᱤᱫᱽᱨᱟᱹ ᱡᱟᱱᱟᱢ ᱠᱮᱫᱮᱭᱟ, ᱥᱮ ᱵᱟᱹᱲᱛᱤ ᱦᱚᱲᱢᱚ, ᱵᱟᱢ ᱧᱮᱞᱮ ᱠᱟᱱ ᱛᱟᱦᱮᱱᱟ? ᱟᱵᱮᱱ ᱢᱟ ᱮᱸᱜᱟᱱ ᱢᱟ᱾ ᱧᱮᱞᱮ ᱠᱟᱱ ᱛᱟᱦᱮᱸᱫ ᱜᱤᱭᱟᱹᱧ, ᱟᱫᱚ ᱪᱮᱫᱟᱜ ᱵᱟᱢ ᱞᱟᱹᱭ ᱠᱟᱱ ᱛᱟᱦᱮᱱᱟ? ᱟᱛᱳ ᱨᱮᱱ ᱦᱚᱲ ᱫᱚ ᱵᱟᱢ ᱞᱟᱹᱭ ᱟᱠᱚ ᱠᱟᱱ ᱛᱟᱦᱮᱱᱟ, ᱢᱟᱹᱡᱷᱤ ᱵᱩᱲᱦᱤ ᱵᱟᱢ ᱞᱟᱹᱭ ᱠᱟᱱ ᱛᱟᱦᱮᱱᱟ? ᱵᱟᱭ ᱧᱮᱞ ᱴᱷᱤᱠᱚᱜ ᱠᱟᱱ, 7 ᱢᱟᱹᱦᱱᱟᱹ ᱨᱮᱱᱟᱜ ᱜᱤᱫᱽᱨᱟᱹᱭ ᱛᱟᱦᱮᱸ ᱠᱟᱱᱟ, ᱛᱟᱦᱚᱞᱮ ᱵᱟᱭ ᱧᱮᱞ ᱴᱷᱤᱠᱚᱜ ᱠᱟᱱ ᱛᱟᱦᱮᱸᱫ᱾ ᱜᱤᱫᱽᱨᱟᱹ ᱫᱚ ᱚᱠᱟᱨᱮ, ᱵᱟᱝ, ᱜᱤᱫᱽᱨᱟᱹ ᱚᱠᱟᱨᱮ ᱡᱟᱱᱟᱢ ᱠᱮᱫᱮᱭᱟ? ᱚᱲᱟᱜ ᱨᱮ ᱥᱮ ᱚᱠᱟᱨᱮ? ᱚᱲᱟᱜ ᱨᱮᱜᱮ ᱡᱟᱱᱟᱢ, ᱦᱟᱥᱯᱟᱛᱟᱞ ᱨᱮ ᱡᱟᱱᱟᱢ᱾ ᱦᱟᱥᱯᱟᱛᱟᱞ ᱨᱮ᱾ ᱵᱚᱞᱮ ᱟᱪᱠᱟ ᱜᱮ ᱜᱤᱫᱽᱨᱟᱹ ᱞᱟᱹᱴᱩ ᱮᱱᱟ ᱞᱟᱡ ᱨᱮ ᱟᱨ ᱡᱟᱱᱟᱢ ᱠᱮᱫᱮᱭᱟ, ᱥᱮᱢ ᱧᱮᱞᱮ ᱠᱟᱱ ᱛᱟᱦᱮᱸᱫ ᱜᱮᱭᱟ? ᱵᱟᱹᱧ ᱟᱢᱫᱟᱡᱮ ᱠᱟᱱ ᱛᱟᱦᱮᱸᱫ, ᱚᱱᱠᱟ ᱩᱱᱤ ᱜᱤᱫᱽᱨᱟᱹ ᱦᱚᱸ ᱵᱟᱭ ᱞᱟᱹᱭ ᱵᱟᱲᱟᱭᱟ, ᱵᱚᱛᱚᱨ ᱛᱮ ᱵᱟᱭ ᱞᱟᱹᱭ ᱵᱟᱲᱟᱭᱮᱫ ᱠᱟᱱ ᱛᱟᱦᱮᱸᱫ᱾ ᱟᱢ ᱦᱚᱸᱢ ᱵᱟᱲᱟᱭ ᱜᱮᱭᱟ ᱡᱮ ᱩᱱᱤ ᱚᱠᱚᱭ ᱱᱤᱛᱚᱜ ᱨᱮᱱ ᱠᱟᱱᱟᱭ, ᱞᱟᱦᱟ ᱛᱮᱠᱚ ᱞᱟᱹᱭ ᱠᱟᱱᱟ ᱫᱤᱠᱩ ᱜᱮ, ᱱᱤᱛ ᱦᱚᱸ ᱟᱯᱮ ᱵᱟᱡᱟᱨ ᱨᱮᱱ ᱜᱮ ᱪᱚᱱᱫᱚᱱ ᱜᱩᱯᱛᱟ, ᱟᱫᱚ ᱪᱮᱫ ᱞᱮᱠᱟ ᱱᱚᱣᱟ ᱫᱚ? ᱦᱮᱸ, ᱵᱟᱰᱟᱭ ᱜᱮᱭᱟ ᱵᱚᱞᱮ ᱩᱱᱤ ᱫᱤᱠᱩ ᱨᱮᱱ ᱠᱟᱱ ᱜᱮᱭᱟᱭ᱾ ᱟᱯᱮ ᱟᱹᱛᱩ ᱨᱮ ᱱᱤᱭᱚᱢ ᱫᱚ ᱚᱱᱠᱟ ᱜᱮᱭᱟ ᱱᱚᱣᱟ ᱵᱚᱨᱡᱚᱨ ᱨᱮᱭᱟᱜ? ᱵᱟᱝ ᱚᱱᱠᱟᱱᱟ, ᱵᱟᱝ ᱚᱱᱠᱟᱱᱟ, ᱵᱟᱝ ᱚᱱᱠᱟᱱᱟ᱾ ᱠᱩᱲᱤ ᱠᱟᱠᱷᱟᱱ ᱛᱮ, ᱟᱵᱮᱱ ᱠᱩᱲᱤ ᱠᱟᱠᱷᱟᱱ ᱛᱮ ᱟᱨ ᱟᱵᱮᱱ ᱵᱟᱵᱮᱱ ᱢᱟᱱᱟᱣ ᱞᱮᱫᱮ ᱛᱮ, ᱟᱨ ᱢᱟᱹᱡᱷᱤ ᱠᱚ ᱵᱟᱵᱮᱱ ᱞᱟᱹᱭ ᱟᱫᱮ ᱛᱮ, ᱱᱚᱰᱮ ᱥᱚᱢᱟᱡᱽ ᱨᱮᱱ ᱦᱚᱲ ᱵᱟᱵᱮᱱ ᱞᱟᱹᱭᱟᱫ ᱠᱚᱛᱮ, ᱟᱵᱮᱱ ᱦᱚᱸᱠᱚ ᱵᱚᱦᱤᱥᱠᱟᱨᱮᱫ ᱵᱮᱱ ᱥᱟᱶ ᱥᱟᱶᱛᱮ᱾ ᱵᱟᱹᱞᱤᱧ, ᱚᱱᱟ ᱫᱚᱞᱤᱧ ᱤᱭᱟᱹᱭᱮᱫᱟ, ᱟᱹᱞᱤᱧ ᱫᱚ ᱵᱟᱹᱞᱤᱧ ᱢᱮᱱ ᱮᱫᱟ ᱵᱚᱞᱮ ᱤᱭᱟᱹ᱾ ᱢᱟᱱᱟ ᱞᱮᱫᱮᱭᱟ ᱵᱮᱱ, ᱟᱞᱚᱢ ᱜᱟᱹᱞᱛᱤᱭᱟ? ᱦᱮᱸ, ᱢᱟᱱᱟ ᱫᱚ ᱢᱟᱱᱟ ᱜᱮ ᱠᱮᱫᱟ, ᱜᱤᱫᱽᱨᱟᱹ ᱮᱸᱜᱽᱨᱟ ᱵᱟᱭ ᱵᱩᱡᱷᱟᱹᱣ ᱜᱤᱫᱽᱨᱟᱹ᱾ ᱵᱟᱭ ᱵᱩᱡᱷᱟᱹᱣ ᱞᱮᱫᱟ, ᱛᱚᱵᱮ ᱩᱱᱨᱮ ᱱᱩᱠᱩ ᱵᱮᱱ ᱞᱟᱹᱭ ᱟᱠᱚ ᱠᱮᱭᱟ ᱛᱷᱚᱨ ᱟᱛᱳ ᱨᱮᱱ ᱦᱚᱲ᱾ ᱵᱟᱭ ᱵᱩᱡᱷᱟᱹᱣ ᱮᱫᱟ, ᱮᱱᱛᱮ ᱪᱮᱠᱟᱭᱟᱞᱤᱧ? ᱟᱹᱞᱤᱧ ᱦᱚᱸ ᱜᱤᱫᱽᱨᱟᱹ ᱢᱟ ᱚᱱᱮ ᱚᱱᱠᱟ ᱠᱚ ᱵᱟᱠᱚ ᱵᱩᱡᱷᱟᱹᱣᱟ ᱛᱚ᱾ ᱡᱚᱛᱚ ᱦᱚᱲ ᱨᱮᱱ ᱠᱚ ᱜᱟᱹᱞᱛᱤᱭᱮᱫ ᱠᱟᱱ ᱜᱮᱭᱟ ᱵᱟᱹᱵᱩ, ᱟᱨᱦᱚᱸ ᱟᱢ ᱦᱚᱸᱢ ᱤᱭᱟᱹ ᱠᱟᱱᱟ᱾ ᱚᱠᱚᱭ ᱨᱮᱱᱮ ᱜᱟᱹᱞᱛᱤ ᱠᱮᱫᱟ ᱱᱚᱣᱟ ᱟᱹᱛᱩ ᱨᱮ ᱟᱨᱦᱚᱸ? ᱵᱟᱝ, ᱵᱟᱠᱚ ᱜᱟᱹᱞᱛᱤ ᱠᱟᱫᱟ, ᱟᱹᱞᱤᱧ ᱨᱮᱱ ᱜᱮ ᱜᱟᱹᱞᱛᱤ ᱠᱟᱫᱟ, ᱟᱹᱞᱤᱧ ᱨᱮᱱ ᱜᱮ᱾ ᱟᱨ ᱵᱟᱵᱟᱣᱟᱜ ᱧᱩᱛᱩᱢ ᱫᱚ ᱪᱮᱫ? ᱟᱢᱨᱮᱱ ᱡᱩᱨᱤ ᱵᱟᱵᱟ? ᱢᱚᱝᱜᱚᱞ ᱢᱩᱨᱢᱩ᱾ ᱢᱚᱝᱜᱚᱞ ᱢᱩᱨᱢᱩ, ᱥᱟᱱᱛᱤ ᱢᱩᱨᱢᱩ, ᱱᱩᱭ ᱫᱚ ᱜᱚᱜᱚ ᱠᱟᱱᱟᱭ, ᱪᱤᱞᱤ ᱦᱟᱸᱜ ᱯᱟᱹᱠᱩ? ᱠᱟᱞᱟᱢᱟᱹᱭ ᱥᱚᱨᱮᱱ ᱠᱟᱱᱟᱭ, ᱱᱩᱭ ᱜᱚᱜᱚ ᱠᱟᱱᱟᱭ᱾ ᱟᱫᱚ ᱛᱤᱦᱤᱧ ᱫᱚ ᱱᱩᱠᱤᱱ ᱠᱩᱲᱤ ᱥᱟᱶ ᱥᱟᱶ ᱠᱩᱲᱤ ᱢᱟᱭ ᱜᱟᱹᱞᱛᱤ ᱠᱮᱫ ᱜᱮᱭᱟ, ᱢᱮᱱᱠᱷᱟᱱ ᱠᱩᱲᱤ ᱨᱮᱱ ᱫᱮᱠᱷᱵᱷᱟᱞ ᱫᱚ ᱜᱚᱜᱚ ᱵᱟᱵᱟ ᱠᱚ ᱛᱟᱦᱮᱱ ᱠᱟᱱᱟ᱾ ᱪᱮᱫ ᱮ ᱪᱤᱠᱟᱭᱫᱟ, ᱵᱟᱭ ᱪᱤᱠᱟᱭᱫᱟ, ᱵᱟᱹᱲᱤᱡ ᱥᱮ ᱢᱚᱡᱽ ᱮ ᱪᱤᱠᱟᱭᱫᱟ, ᱢᱮᱱᱠᱷᱟᱱ ᱱᱩᱠᱤᱱ ᱫᱚ ᱵᱟᱹᱠᱤᱱ ᱢᱟᱱᱟ ᱞᱮᱫᱮᱭᱟ, ᱥᱮ ᱢᱟᱱᱟ ᱞᱮᱫᱮ ᱠᱤᱱ, ᱢᱮᱱᱠᱷᱟᱱ ᱢᱟᱱᱟ ᱠᱟᱛᱮ ᱵᱟᱭ ᱟᱸᱡᱚᱢ ᱞᱮᱫ ᱛᱮ, ᱛᱚ ᱱᱩᱠᱤᱱ ᱦᱚᱸ ᱟᱹᱛᱩ ᱨᱮᱱ ᱦᱚᱲ ᱫᱚ ᱵᱟᱹᱠᱤᱱ ᱞᱟᱹᱭᱟᱫ ᱠᱚᱣᱟ ᱡᱮ ᱵᱚᱞᱮ, "ᱢᱟ ᱠᱩᱲᱤ ᱵᱟᱭ ᱟᱸᱡᱚᱢᱮᱫ ᱛᱟᱹᱞᱤᱧᱟ, ᱱᱚᱝᱠᱟ ᱱᱚᱝᱠᱟ᱾" ᱛᱚ ᱱᱩᱠᱤᱱ ᱦᱚᱸ ᱵᱟᱹᱠᱤᱱ ᱞᱟᱹᱭ ᱞᱮᱫᱟ, ᱚᱱᱟᱛᱮ ᱱᱩᱠᱩ ᱫᱚ ᱢᱟᱹᱡᱷᱤ ᱢᱮᱱ ᱠᱮᱫᱟ ᱡᱮ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ, ᱵᱤᱫᱷᱣᱟᱹ ᱜᱤᱫᱽᱨᱟᱹ᱾ ᱱᱚᱰᱮ ᱫᱚ ᱱᱚᱜᱼᱚᱭ ᱵᱤᱴᱞᱟᱹ ᱦᱟᱸᱜ ᱠᱚ ᱢᱮᱱᱫᱟ, ᱟᱫᱚ ᱯᱟᱥᱮᱡ ᱵᱚᱞᱮ ᱵᱤᱴᱞᱟᱹ ᱦᱟ ᱠᱮᱫ ᱠᱤᱱᱟ ᱯᱟᱥᱮᱡ᱾ ᱵᱤᱴᱞᱟᱹ ᱦᱟ ᱠᱮᱫ ᱠᱤᱱᱟ ᱞᱮ᱾ ᱥᱮ ᱵᱚᱞᱮ ᱠᱞᱤᱭᱟᱨ᱾ ᱟᱹᱛᱩ ᱦᱚᱲ ᱞᱮ ᱱᱤᱨᱱᱚᱭ ᱠᱮᱫᱟ ᱵᱚᱞᱮ ᱱᱩᱠᱤᱱ ᱫᱚᱞᱮ ᱵᱤᱴᱞᱟᱹ ᱦᱟ ᱠᱮᱫ ᱠᱤᱱᱟ᱾ ᱡᱩᱵᱟᱱ ᱛᱮ ᱥᱮ ᱞᱤᱠᱷᱤᱛ ᱠᱮ ᱥᱟᱛ? ᱟᱨᱮ ᱞᱤᱠᱷᱤᱛ ᱠᱮ ᱥᱟᱛ ᱜᱮ᱾